ᱛᱤᱱᱟᱹᱜ ᱟᱹᱫᱤᱵᱟᱹᱥᱤ ᱠᱚ ᱢᱮᱱᱟᱜ ᱠᱚ, ᱡᱚᱛᱚ ᱢᱤᱞᱟᱹᱣ ᱠᱟᱛᱮ ᱱᱚᱣᱟ ᱫᱚ ᱢᱟᱱᱟᱣ ᱠᱟᱱᱟ᱾ ᱱᱚᱣᱟ ᱜᱚᱨᱚᱵᱽ ᱫᱤᱵᱚᱥ, ᱵᱤᱨ ᱵᱤᱨᱥᱟ ᱢᱩᱱᱰᱟ ᱡᱚᱭᱚᱱᱛᱤ ᱜᱚᱨᱚᱵᱽ ᱫᱤᱵᱚᱥ ᱫᱚ ᱞᱮ ᱢᱟᱱᱟᱣᱮᱫ ᱠᱟᱱᱟ᱾ ᱛᱚ ᱱᱚᱣᱟ ᱟᱞᱮ ᱱᱚᱣᱟ ᱫᱤᱥᱟᱹ ᱨᱩᱣᱟᱹᱲ ᱞᱟᱹᱜᱤᱫ ᱛᱮ ᱱᱚᱣᱟ ᱞᱮ ᱢᱟᱱᱟᱣᱮᱫ ᱠᱟᱱᱟ ᱡᱮ ᱵᱤᱨ ᱵᱤᱨᱥᱟ ᱢᱩᱱᱰᱟ ᱛᱮᱦᱮᱧ ᱟᱵᱚ ᱟᱹᱫᱤᱵᱟᱹᱥᱤ ᱡᱟᱹᱛ ᱞᱟᱹᱜᱤᱫ ᱟᱡ ᱢᱟᱭᱟᱢᱮ ᱫᱟᱱ ᱞᱮᱫᱟ, ᱡᱤᱣᱤ ᱫᱟᱱ ᱞᱮᱫᱟ᱾ ᱮᱱᱛᱮ ᱛᱮᱦᱮᱧ ᱪᱟᱞᱟᱣᱮᱱ ᱱᱚᱣᱟ ᱚᱠᱟᱴᱟᱜ ᱫᱚ ᱱᱚᱣᱟ ᱵᱷᱟᱨᱚᱛ ᱵᱚᱨᱥᱚ ᱵᱨᱤᱴᱤᱥ ᱠᱚ ᱥᱟᱥᱚᱱᱮᱫ ᱚᱠᱛᱮ ᱨᱮ ᱟᱵᱚᱨᱮᱱ ᱟᱹᱫᱤᱵᱟᱹᱥᱤ ᱦᱚᱲ ᱟᱹᱰᱤ ᱞᱮᱠᱟᱱ ᱱᱟᱦᱟᱪᱟᱨ, ᱟᱹᱰᱤ ᱞᱮᱠᱟᱱ ᱠᱚᱪᱞᱚᱱ, ᱟᱹᱰᱤ ᱞᱮᱠᱟᱱ ᱢᱩᱥᱠᱤᱞᱟᱜ ᱠᱚ ᱧᱮᱞ ᱠᱮᱫ ᱛᱮ ᱵᱤᱨ ᱵᱤᱨᱥᱟ ᱢᱩᱱᱰᱟ ᱫᱚ ᱱᱚᱣᱟ ᱪᱮᱛᱟᱱ ᱨᱮᱭ ᱛᱤᱸᱜᱩ ᱞᱮᱱᱟ ᱟᱨ ᱟᱭᱟᱜ ᱡᱤᱣᱤ ᱫᱟᱱ ᱞᱮᱫᱟ᱾ ᱟᱨ ᱛᱮᱦᱮᱧ ᱱᱩᱠᱩ ᱵᱨᱤᱴᱤᱥ ᱠᱚ ᱴᱷᱮᱡ ᱯᱩᱨᱟᱹ ᱢᱟᱱᱮ ᱞᱟᱹᱲᱦᱟᱹᱭ ᱞᱮᱱᱟ᱾ ᱟᱨ ᱱᱚᱣᱟ ᱞᱟᱹᱲᱦᱟᱹᱭ ᱨᱮ ᱦᱚᱭᱛᱚ ᱟᱡ ᱨᱮᱱ ᱯᱷᱚᱡᱽ ᱦᱚᱸ ᱟᱭᱢᱟ ᱠᱚ ᱜᱚᱡ ᱞᱮᱱᱟ ᱟᱨ ᱵᱨᱤᱴᱤᱥ ᱦᱚᱸ ᱟᱭᱢᱟ ᱠᱚ ᱞᱟᱹᱲᱦᱟᱹᱭ ᱜᱚᱡ ᱞᱮᱫ ᱠᱚᱣᱟ᱾ ᱟᱨ ᱮᱱᱛᱮᱦᱚᱸ ᱱᱩᱭ ᱟᱭᱟᱜ ᱡᱤᱛᱠᱟᱹᱨ ᱫᱚᱭ ᱟᱹᱜᱩ ᱠᱮᱫ ᱨᱮᱦᱚᱸ, ᱢᱩᱪᱟᱹᱫ ᱨᱮ ᱩᱱᱤ ᱦᱚᱸ 1900 ᱥᱚᱱ ᱨᱮ ᱩᱱᱤ ᱦᱚᱸ ᱟᱡ ᱮ ᱡᱮᱦᱮᱞ ᱨᱮᱜᱮ ᱵᱚᱸᱜᱟ ᱛᱟᱞᱟᱭᱮᱱᱟ᱾ ᱟᱨ ᱚᱱᱟᱜᱮ ᱧᱩᱛᱩᱢ ᱫᱤᱥᱟᱹ ᱨᱩᱣᱟᱹᱲ ᱠᱟᱛᱮ ᱟᱞᱮ ᱫᱚ ᱛᱮᱦᱮᱧ ᱞᱮ ᱢᱟᱱᱟᱣᱮᱫ ᱠᱟᱱᱟ ᱜᱚᱨᱚᱵᱽ ᱫᱤᱵᱚᱥ ᱱᱚᱣᱟ ᱡᱚᱭᱯᱩᱨ ᱥᱠᱩᱞ ᱪᱷᱟᱴᱠᱟ ᱨᱮ ᱥᱮᱞᱮᱫ ᱛᱮ, ᱛᱮᱦᱮᱧ ᱡᱚᱱᱚᱡᱟᱛᱤ ᱜᱚᱨᱚᱵᱽ ᱫᱤᱵᱚᱥ ᱥᱮᱞᱮᱫ ᱛᱮ ᱛᱮᱦᱮᱧ ᱟᱨᱦᱚᱸ ᱞᱮ ᱫᱤᱥᱟᱹ ᱦᱚᱪᱚᱭᱮᱫ ᱠᱚᱣᱟ ᱫᱤᱥᱚᱢ ᱦᱚᱲ ᱠᱚ ᱥᱮ ᱚᱧᱪᱚᱞ ᱨᱮᱱ ᱦᱚᱲ ᱠᱚ, ᱡᱚᱱᱚᱡᱟᱛᱤ ᱦᱚᱲ ᱠᱚ, ᱡᱮᱞᱮᱠᱟ ᱟᱵᱚ ᱥᱟᱱᱛᱟᱞ ᱦᱚᱯᱚᱱ ᱨᱮᱱ ᱦᱚᱸ ᱵᱟᱨᱭᱟ ᱤᱭᱟᱹ ᱠᱤᱱ ᱛᱟᱦᱮᱸ ᱠᱟᱱᱟ, ᱩᱱᱠᱤᱱ ᱫᱚ ᱦᱩᱭᱩᱜ ᱠᱟᱱᱟ ᱥᱤᱫᱟᱹ ᱟᱨ ᱠᱟᱹᱱᱦᱩ ᱢᱩᱨᱢᱩ᱾ ᱩᱱᱠᱤᱱ ᱦᱚᱸ 1855-56 ᱨᱮ ᱩᱱᱠᱤᱱ ᱦᱚᱸᱠᱤᱱ ᱞᱟᱹᱲᱦᱟᱹᱭ ᱞᱮᱱᱟ᱾ ᱟᱨ ᱩᱱᱠᱤᱱ ᱦᱚᱸ ᱟᱵᱚ ᱠᱚ ᱡᱟᱹᱛ ᱵᱟᱧᱪᱟᱣ ᱞᱟᱹᱜᱤᱫ ᱜᱮ ᱱᱩᱠᱤᱱᱟᱜ ᱦᱚᱸ ᱟᱹᱰᱤ ᱟᱭᱢᱟ ᱞᱟᱲᱟᱣᱱᱟ ᱛᱟᱦᱮᱸ ᱠᱟᱱᱟ᱾ ᱱᱩᱠᱤᱱ ᱦᱚᱸ ᱟᱭᱢᱟ ᱞᱮᱠᱟᱱᱟᱜ ᱦᱩᱞ ᱠᱤᱱ ᱞᱟᱲᱟᱣᱱᱟ ᱠᱤᱱ ᱮᱦᱚᱵ ᱞᱮᱫᱟ᱾ ᱟᱨ ᱚᱱᱟ ᱞᱟᱲᱟᱣᱱᱟ ᱨᱮ ᱦᱚᱭᱛᱚ ᱫᱤᱥᱚᱢ ᱯᱷᱟᱹᱫ ᱦᱚᱸ ᱟᱭᱢᱟ ᱠᱚ ᱜᱚᱡ ᱞᱮᱱᱟ᱾ ᱟᱨ ᱥᱤᱯᱟᱹᱦᱤ ᱦᱚᱸ, ᱵᱨᱤᱴᱤᱥ ᱨᱮᱱ ᱥᱤᱯᱟᱹᱦᱤ ᱦᱚᱸ ᱟᱭᱢᱟ ᱠᱚ ᱜᱚᱡ ᱞᱮᱱ ᱠᱚᱣᱟ᱾ ᱟᱨ ᱚᱱᱟ ᱨᱮᱱᱟᱜ ᱢᱟᱱ ᱟᱨ ᱢᱚᱨᱡᱟᱫᱟ ᱱᱤᱛᱚᱜ ᱚᱱᱮ ᱠᱚ ᱢᱮᱱᱟ, ᱥᱮᱨᱢᱟ ᱨᱮᱱ ᱤᱯᱤᱞ ᱞᱮᱠᱟ ᱱᱩᱠᱤᱱᱟᱜ ᱧᱩᱛᱩᱢ ᱦᱚᱸ ᱱᱤᱛᱚᱜ ᱡᱷᱟᱞᱠᱟᱣᱜ ᱠᱟᱱᱟ ᱱᱚᱣᱟ ᱵᱷᱟᱨᱚᱛ ᱵᱚᱨᱥᱚ ᱨᱮ᱾ ᱟᱨ ᱚᱱᱠᱟ ᱞᱮᱠᱟᱜᱮ ᱱᱩᱠᱤᱱᱟᱜ ᱦᱚᱸ ᱢᱤᱫᱴᱮᱡ ᱟᱹᱰᱤ ᱢᱟᱨᱟᱝ ᱜᱚᱣᱨᱚᱵ ᱱᱚᱣᱟ ᱵᱷᱟᱨᱚᱛ ᱨᱮ ᱢᱮᱱᱟᱜᱼᱟ᱾ ᱟᱨ ᱱᱚᱣᱟ ᱵᱤᱨᱥᱟ ᱢᱩᱱᱰᱟ ᱡᱟᱱᱟᱢ ᱢᱟᱦᱟ ᱥᱟᱶᱛᱮ ᱧᱮᱞᱚᱜ ᱠᱟᱱᱟ ᱟᱨᱦᱚᱸ ᱚᱸᱰᱮ ᱠᱟᱞᱤᱪᱚᱨᱚᱱ ᱵᱨᱚᱦᱢᱚ পালন কৰিছে, কিন্তু অসমৰ আদিবাসী এতিয়ালৈকে জনজাতিকৰণ হোৱা নাই। এই সন্দৰ্ভত কিবা ক'ব নেকি? তো ইয়াত অসমত তেনেকা মানে জনজাতি স্বীকৃতি পোৱা নাই, সেইটো ঠিকেই আছে। নিশ্চয় মানে এদিন নহয় এদিন ইয়াতেও স্বীকৃতি পাব। কিন্তু সেই বুলি আমি ইয়াত মানে দুখিত হৈ পিনি আমি থাকিব নোৱাৰোঁ। যিহেতু আদিবাসী সমাজ ঝাৰখণ্ড, ছত্তীশগড়, উৰিষ্যা তাতে মানে অলৰেডি তেওঁলোকে তাতে মানে জনজাতি। ইয়াত মানে কিছুমান পলিটিকেল মানে চিটুৱেশ্যনত মানে ইয়াত তেনেকা স্বীকৃতি দিয়া নাই, সেইটো বেলেগ কথা। কিন্তু চান্তালবাসী, আদিবাসী, বড়োবাসী, তেনেকা ইয়াত ৰাভা, গাৰো সকলোৱে মানে আমি জন্মজাত জনজাতি। ইয়াত আমাৰ মানে পলিটিকেল কিবা এটা কাৰণ দি জনজাতি আমি স্বীকৃতি পোৱা নাই, সেইটো বেলেগ কথা। কিন্তু আমি জন্মজাত মানে জনজাতি। তো সেইটো কাৰণে আমাৰ आज का जो विषय है, जिस चीज़ को लेकर हम लोग उपस्थित हुए हैं, ये जनजाति गौरव दिवस के उपलक्ष्य में हम लोग उपस्थित हुए हैं। क्यों हुए ऐसा, हम लोग को ये जानना बहुत ज़रूरी है कि ये गौरव दिवस क्यों मना रहे हैं। ऐसी क्या बात हो गई कि आज का दिन ही गौरव दिवस के रूप में भारत सरकार ने हमें मनाने के लिए कहा है। इसके हमारे रियल हीरो बिरसा मुंडा जी को हम लोग अपने स्मरण में लाते हैं, जो एक साधारण से परिवार में जन्म ग्रहण करके जहाँ पे शिक्षा की कोई सुविधा नहीं थी, ऐसी अवस्था में उन्होंने जर्मन कैथोलिक चर्च में अपनी शिक्षा को आगे बढ़ाने के लिए निश्चय किया। वहाँ के पांडे जी ने इसका विरोध भी किया, क्योंकि जर्मन कैथोलिक शिक्षा में शिक्षा ग्रहण के लिए पहले तो क्रिश्चियन होना जरूरी है। उनको ये चीज़ सज नहीं रही थी, उनकी ये इच्छा नहीं थी कि हम क्रिश्चियन बन के जिएं। जब हॉस्टल में उनको गोमांस दिया गया, उन्होंने इनकार कर दिया और उन्होंने वहीं से एक सत्याग्रह की शुरुआत कर दी। नहीं, हम गौमांस नहीं खाएंगे, हम हिंदू सभ्यता संस्कृति में रहेंगे। उन्होंने तुलसी पूजा स्टार्ट कर दी, भगवान में आस्था स्टार्ट कर दी और अपने इर्द गिर्द जो भी आदिवासी लोग थे, उनको संगठित करके ब्रिटिश के अगेंस्ट में एक बिगुल बजा दिया। आप हम सब आश्चर्य करेंगे कि ब्रिटिश युग में कितनी क्रूरता थी। हम लोगों को इंडियन ब्लैक डॉग बोला जाता था। जहां पर कोई ब्रिटिश अधिकारी आने से हम लोग डर जाते थे। आज उस 1890 सन में बिरसा मुंडा ने एक नेतृत्व लिया। उन्होंने उसके अगेंस्ट में संघर्ष किया, उनकी क्रूरता के अगेंस्ट में संघर्ष किया, हिंदुत्व के लिए संघर्ष किया, सनातन धर्म के लिए संघर्ष किया। गोमांस के अगेंस्ट में उन्होंने एक अभियान चलाया कि हमें मांसाहारी नहीं होना है। धीरे धीरे लोगों में उनकी साधु प्रवृत्ति की तरफ सभी कोई आकर्षित होते गए और कालांतर में उन्हें भगवान के रूप में देखने लगे।